ᱪᱮᱫ ᱞᱮᱠᱟ ᱢᱮᱱᱟᱜ ᱯᱮᱭᱟ? ᱱᱚᱣᱟ ᱤᱭᱩᱴᱩᱵᱽ ᱞᱟᱭᱤᱵᱷ ᱨᱮ ᱦᱚᱞᱟᱧ ᱦᱮᱡ ᱮᱱᱟ, ᱦᱚᱞᱟᱧ ᱦᱮᱡ ᱞᱮᱱᱟ, ᱛᱮᱦᱮᱧ ᱤᱧ ᱦᱮᱡ ᱮᱱᱟ᱾ ᱛᱚ ᱟᱹᱰᱤ ᱱᱟᱯᱟᱭ ᱤᱧ ᱟᱹᱭᱠᱟᱹᱣ ᱮᱫᱟ, ᱨᱟᱹᱥᱠᱟᱹᱧ ᱫᱩᱲᱩᱵ ᱠᱟᱱᱟ᱾ ᱛᱚ ᱧᱮᱞ ᱫᱟᱲᱮᱭᱟᱜ ᱠᱟᱱᱟ, ᱱᱚᱣᱟ ᱢᱤᱫᱴᱮᱱ ᱰᱷᱤᱯ ᱨᱮᱧ ᱫᱩᱲᱩᱵ ᱠᱟᱱᱟ ᱛᱮᱦᱮᱧ, ᱟᱹᱰᱤ ᱱᱟᱯᱟᱭ ᱟᱹᱭᱠᱟᱹᱜ ᱠᱟᱱᱟ᱾ ᱛᱚ ᱜᱟᱞᱢᱟᱨᱟᱣ ᱫᱚ ᱪᱮᱫ ᱤᱧ ᱢᱮᱱᱟ, ᱪᱮᱫ ᱞᱮᱠᱟ ᱢᱮᱱᱟᱜ ᱯᱮᱭᱟ? ᱱᱟᱯᱟᱭ ᱜᱮ ᱛᱟᱦᱮᱱ ᱛᱟᱵᱚᱱ ᱯᱮ᱾ ᱛᱚ ᱦᱩᱲᱩ ᱜᱮᱫ ᱪᱟᱞᱟᱜ ᱠᱟᱱᱟ ᱟᱹᱰᱤ ᱡᱳᱨ ᱛᱟᱞ ᱱᱚᱛᱮ ᱟᱞᱮ ᱥᱮᱫ ᱫᱚ᱾ ᱟᱫᱚ ᱧᱮᱞ ᱫᱟᱲᱮᱭᱟᱜ ᱠᱟᱱᱟ, ᱱᱚᱛᱮ ᱟᱞᱮ ᱦᱩᱲᱩ ᱠᱚ ᱜᱮᱫ ᱮᱫᱟ ᱟᱹᱰᱤ ᱡᱳᱨ᱾ ᱟᱫᱚ ᱤᱧ ᱮᱥᱠᱟᱨᱤᱧ ᱫᱩᱲᱩᱵ ᱠᱟᱱᱟ, ᱟᱹᱰᱤ ᱱᱟᱯᱟᱭᱤᱧ ᱟᱹᱭᱠᱟᱹᱣ ᱮᱫᱟ᱾ ᱯᱟᱥᱮᱧ ᱨᱚᱲ ᱮᱫᱟ, ᱥᱮᱧ ᱜᱟᱞᱢᱟᱨᱟᱜ ᱠᱟᱱᱟ᱾ ᱠᱟᱞᱟᱨ ᱛᱷᱚᱲᱟ ᱜᱚᱱᱰᱚᱜᱳᱞᱚᱜ ᱠᱟᱱᱟ, ᱧᱮᱞ ᱦᱩᱭᱩᱜᱼᱟ ᱛᱚ᱾ ᱟᱹᱰᱤ ᱱᱟᱯᱟᱭ ᱟᱹᱭᱠᱟᱹᱜ ᱠᱟᱱᱟ, ᱮᱥᱠᱟᱨᱤᱧ ᱫᱩᱲᱩᱵ ᱠᱟᱱᱟ᱾ ᱛᱚ ᱜᱟᱞᱢᱟᱨᱟᱣ ᱫᱚ ᱱᱚᱝᱠᱟ ᱜᱤᱧ ᱜᱟᱞᱢᱟᱨᱟᱣ, ᱦᱚᱞᱟ ᱡᱟᱦᱟᱸ ᱟᱵᱚ ICC ᱵᱤᱥᱥᱚᱠᱟᱯ ᱵᱚᱱ ᱧᱮᱞ ᱠᱮᱫ, ᱛᱚ ᱵᱚᱱᱫᱷᱩ ᱡᱟᱦᱟᱸᱭ ᱡᱚᱯᱲᱟᱣ ᱢᱮᱱᱟᱜ ᱵᱚᱱᱟ, ᱩᱱᱠᱩ ᱥᱟᱝ ᱤᱧ ᱜᱟᱞᱢᱟᱨᱟᱜᱼᱟ᱾ ᱛᱚ ᱪᱮᱫ ᱞᱮᱠᱟ ᱵᱚᱱ ᱟᱹᱭᱠᱟᱹᱣ ᱠᱮᱫᱟ ᱦᱚᱞᱟᱱᱟᱜ ICC ᱵᱤᱥᱥᱚᱠᱟᱯ ᱨᱮ? ᱵᱚᱱ ᱦᱤᱨᱟᱹᱣ ᱮᱱᱟ, ᱴᱷᱤᱠ ᱜᱮᱭᱟ, ᱠᱤᱱᱛᱩ ᱦᱚᱞᱟᱱᱟᱜ ᱜᱟᱛᱮ ᱨᱮᱫᱚ ᱩᱱᱟᱹᱜ ᱤᱱᱴᱟᱨᱮᱥᱴ ᱵᱟᱹᱧ ᱟᱹᱭᱠᱟᱹᱣ ᱞᱮᱫᱟ, ᱠᱟᱨᱚᱱ ᱟᱵᱚ ᱵᱚᱱ ᱡᱤᱛᱟᱹᱣ ᱫᱟᱲᱮ ᱠᱚᱜ ᱜᱮᱭᱟ ᱦᱚᱞᱟᱱᱚᱜ᱾ ᱡᱤᱛᱟᱹᱣ ᱨᱮᱱᱟᱜ ᱨᱤᱡᱮᱱ ᱫᱚ ᱛᱟᱦᱮᱸ ᱠᱟᱱ ᱜᱮᱭᱟ ᱟᱭᱢᱟ ᱩᱯᱟᱭ ᱜᱮ, ᱠᱤᱱᱛᱩ ᱩᱯᱟᱭ ᱠᱟᱡᱮ ᱵᱟᱵᱚ ᱞᱟᱜᱟᱣ ᱫᱟᱲᱮᱭᱟᱫᱟ᱾ ᱪᱮᱫ ᱠᱷᱟᱹᱛᱤᱨ ᱛᱮ ᱱᱚᱝᱠᱟ ᱦᱩᱭᱱᱟ, ᱚᱱᱟ ᱜᱮ ᱛᱚ ᱵᱟᱵᱚᱱ ᱵᱩᱡᱷᱟᱹᱣ ᱫᱟᱲᱮᱭᱟᱫᱟ᱾ ᱠᱟᱛᱷᱟ ᱫᱚ ᱱᱚᱜᱼᱚ ᱱᱟ᱾ ᱛᱚ ᱦᱚᱞᱟᱱᱟᱜ ᱵᱚᱱ ᱜᱟᱛᱮ ᱫᱚᱵᱚᱱ ᱜᱟᱛᱮᱭᱮᱱᱟ, ᱟᱹᱰᱤ ᱱᱟᱯᱟᱭ ᱵᱚᱱ ᱜᱟᱛᱮᱭᱮᱱᱟ᱾ ᱳᱯᱮᱱᱤᱝ ᱨᱮᱦᱚᱸ ᱢᱟᱱᱮ ᱨᱳᱦᱤᱛ ᱥᱚᱨᱢᱟ ᱜᱟᱛᱮ ᱫᱚᱭ ᱜᱟᱛᱮᱭᱮᱱ ᱜᱮᱭᱟ, ᱡᱟᱠ, 47 ᱨᱟᱱ ᱠᱟᱛᱮ ᱟᱣᱩᱴ ᱮᱱᱟᱭ᱾ ᱛᱟᱨᱯᱚᱨ ᱚᱱᱟ ᱯᱚᱨᱮ ᱯᱚᱨᱮ ᱛᱮᱦᱚᱸ ᱟᱵᱚ ᱡᱚᱛᱚ ᱠᱚ ᱟᱣᱩᱴ ᱮᱱ ᱛᱟᱵᱚᱱᱟ, ᱠᱤᱱᱛᱩ ᱡᱮᱴᱩᱠᱩ ᱠᱚ ᱨᱟᱱ ᱞᱮᱫᱟ, ᱥᱟᱵ ᱢᱚᱱᱮ ᱠᱟᱜ ᱵᱚᱱ 240 ᱠᱚ ᱨᱟᱱ ᱞᱮᱫᱟ, ᱴᱷᱤᱠ ᱜᱮᱭᱟ, 241 ᱠᱚ ᱨᱟᱱ ᱞᱮᱫᱟ᱾ ᱛᱚ ᱱᱚᱣᱟ ᱨᱮ ᱤᱧ ᱢᱚᱡᱽ, ᱢᱟᱱᱮ ᱯᱨᱚᱛᱷᱚᱢ ᱠᱷᱚᱱ ᱞᱟᱥᱴ ᱫᱷᱟᱹᱨᱤᱡ ᱢᱚᱱ ᱫᱤᱭᱮ ᱜᱟᱛᱮᱧ ᱧᱮᱞ ᱠᱮᱫᱟ᱾ ᱦᱚᱞᱟ ᱫᱚ ᱢᱟᱱᱮ ᱵᱳᱢ ᱠᱚᱦᱚᱧ ᱠᱤᱨᱤᱧ ᱞᱮᱫᱟ, ᱟᱹᱰᱤ ᱢᱟᱱᱮ ᱠᱚᱥᱴᱚᱧ ᱟᱹᱭᱠᱟᱹᱣ ᱠᱮᱫᱟ, ᱵᱚᱱ ᱦᱤᱨᱟᱹᱣ ᱮᱱᱟ᱾ ᱵᱳᱢ ᱯᱚᱲᱮ ᱜᱮ ᱢᱮᱱᱟᱜᱼᱟ, ᱵᱟᱹᱧ ᱛᱷᱩ ᱫᱟᱲᱮᱭᱟᱫᱟ᱾ ᱠᱷᱚᱨᱪᱟ ᱠᱟᱛᱮ ᱢᱤᱫᱴᱮᱱ ᱤᱭᱟᱹ ᱛᱟᱦᱮᱸ ᱠᱟᱱᱟ ᱡᱮ ᱵᱚᱱ ᱡᱤᱛᱟᱹᱜᱼᱟ ᱢᱮᱱᱛᱮ᱾ ᱛᱚ ᱦᱚᱞᱟᱱᱚᱜ ᱥᱟᱹᱨᱤ ᱟᱵᱚᱨᱮᱱ ᱡᱟᱦᱟᱸ ᱯᱞᱮᱭᱟᱨ ᱠᱚ ᱛᱟᱦᱮᱸ ᱠᱟᱱᱟ, ᱟᱹᱰᱤ ᱢᱟᱱᱮ ᱪᱮᱥᱴᱟ ᱞᱮᱠᱷᱟᱡ ᱫᱚᱠᱚ ᱦᱩᱭ ᱠᱚᱜ ᱜᱮᱭᱟ᱾ ᱤᱧ ᱧᱮᱞ ᱠᱮᱫᱟ ᱢᱤᱫᱴᱮᱱ ᱯᱷᱚᱞᱥ ᱦᱩᱭᱱᱟ, ᱠᱟᱨᱚᱱ ᱚᱱᱟ ᱯᱷᱚᱞᱥ ᱫᱚ ᱟᱵᱚ ᱡᱟᱦᱟᱸᱭ ᱠᱚᱵᱚᱱ ᱧᱮᱞᱮᱫ ᱠᱟᱱ, ᱟᱵᱚ 14 ᱡᱚᱱ ᱵᱚᱱ ᱡᱚᱯᱲᱟᱣ ᱠᱟᱱᱟ ᱱᱚᱣᱟ ᱤᱭᱩᱴᱩᱵᱽ ᱞᱟᱭᱤᱵᱷ ᱨᱮ, ᱛᱚ ᱩᱱᱠᱩ ᱦᱚᱸ ᱠᱚᱢᱮᱱᱴ ᱠᱟᱛᱮ ᱵᱚᱱ ᱞᱟᱹᱭᱟ ᱯᱷᱚᱞᱥ ᱨᱮ ᱚᱠᱟ ᱠᱚᱨᱮ ᱪᱮᱫ ᱦᱩᱭ ᱠᱟᱱᱟ, ᱢᱟᱱᱮ ᱥᱚᱢᱚᱥᱥᱟ ᱪᱮᱫ ᱦᱩᱭᱱᱟ᱾ ᱡᱩᱫᱤ ᱢᱤᱫᱴᱮᱱ ᱯᱷᱚᱞᱥ ᱤᱧ ᱧᱮᱞ ᱠᱮᱫᱟ, ᱠᱟᱨᱚᱱ ᱡᱟᱦᱟᱸ ᱠᱚ ᱫᱟᱞᱮᱫ ᱠᱟᱱ ᱛᱟᱦᱮᱸᱫ ᱩᱱᱠᱩ ᱨᱮᱱ, ᱟᱹᱰᱤ ᱱᱟᱯᱟᱭ ᱠᱚ ᱫᱟᱞᱮᱫ ᱠᱟᱱ ᱛᱟᱦᱮᱸᱫ ᱵᱟᱨᱭᱟ ᱩᱱᱠᱤᱱ ᱡᱟᱦᱟᱸ ᱠᱤᱱ ᱫᱟᱞᱮᱫ ᱠᱟᱱ ᱛᱟᱦᱮᱸᱫ᱾ ᱛᱚ ᱵᱳᱞᱟᱨ ᱦᱚᱸ ᱡᱩᱫᱤ ᱴᱷᱤᱠ ᱴᱷᱟᱠ ᱠᱚ ᱵᱳᱞ ᱞᱮᱠᱷᱟᱡ, ᱢᱟᱱᱮ ᱢᱤᱫ ᱵᱟᱨ ᱠᱚ ᱵᱷᱩᱞ ᱫᱟ, ᱚᱠᱟᱴᱟᱜ ᱮᱢᱚᱱ ᱠᱚ ᱵᱳᱞ ᱫᱟ, ᱵᱚᱞ ᱨᱮᱱᱟᱜ ᱠᱳᱱᱳ ᱢᱟᱱᱮ ᱤᱭᱟᱹ ᱵᱟᱹᱧ ᱟᱹᱭᱠᱟᱹᱣ ᱞᱮᱫᱟ, ᱢᱟᱱᱮ ᱢᱤᱫᱴᱮᱱ ᱟᱨᱠᱤ ᱤᱱᱡᱚᱭ, ᱢᱟᱱᱮ ᱡᱮ ᱯᱷᱟᱭᱱᱮᱞ ᱠᱟᱱᱟ, ᱚᱱᱟ ᱫᱚ ᱯᱷᱟᱭᱱᱮᱞ ᱞᱮᱠᱟ ᱜᱟᱛᱮ ᱵᱟᱹᱧ ᱟᱹᱭᱠᱟᱹᱣ ᱞᱮᱫᱟ, ᱟᱹᱱᱟᱹᱲᱤ ᱜᱟᱛᱮ ᱞᱮᱠᱟ ᱵᱩᱡᱷᱟᱹᱣ ᱮᱱᱟ ᱟᱨᱠᱤ᱾ ᱛᱚ ᱚᱱᱮ ᱚᱱᱟᱜᱮ ᱟᱹᱰᱤ ᱠᱚᱥᱴᱚ ᱵᱩᱡᱷᱟᱹᱣ ᱮᱱᱟ᱾ ᱛᱚ ᱟᱹᱱᱟᱹᱲᱤ ᱞᱮᱠᱟ ᱜᱟᱛᱮ ᱮᱱᱟ ᱠᱚ, ᱛᱚ ᱟᱹᱰᱤ ᱱᱟᱯᱟᱭ ᱵᱟᱹᱧ ᱵᱩᱡᱷᱟᱹᱣ ᱞᱮᱫᱟ᱾ ᱚᱱᱟ ᱫᱚ ᱠᱤ ᱥᱮᱭᱟᱨ ᱥᱟᱱᱟᱭᱤᱫᱤᱧ ᱠᱟᱱᱟ, ᱮᱥᱠᱟᱨᱤᱧ ᱫᱩᱲᱩᱵ ᱠᱟᱱᱟ᱾ ᱰᱷᱤᱯ ᱨᱮ ᱦᱮᱱᱟᱜᱼᱟ, ᱰᱷᱤᱯ ᱢᱮᱱᱟᱜᱼᱟ, ᱟᱞᱮ ᱥᱮᱫ ᱰᱷᱤᱯ ᱢᱮᱱᱟᱜᱼᱟ, ᱰᱷᱤᱯ ᱨᱮ ᱮᱥᱠᱟᱨᱤᱧ ᱫᱩᱲᱩᱵ ᱠᱟᱱᱟ᱾ ᱛᱚ ᱚᱱᱟᱜᱮ ᱟᱨᱠᱤᱧ ᱢᱮᱱᱫᱟ, ᱛᱚᱵᱮᱧ ᱥᱮᱭᱟᱨ ᱠᱟᱜ ᱜᱮ ᱤᱧᱟᱹᱜ ᱠᱟᱛᱷᱟ, ᱢᱚᱱᱮ ᱨᱮᱱᱟᱜ ᱠᱟᱛᱷᱟ᱾ ᱟᱭᱢᱟ ᱦᱚᱞᱟ ᱠᱷᱚᱱ ᱞᱟᱹᱭ ᱞᱟᱹᱭ ᱵᱟᱹᱧ ᱞᱟᱹᱭ ᱫᱟᱲᱮ ᱠᱟᱫᱟ, ᱟᱫᱚ ᱢᱚᱱᱮ ᱟᱹᱰᱤ ᱠᱚᱥᱴᱚᱧ ᱟᱹᱭᱠᱟᱹᱣ ᱠᱮᱫᱟ ᱚᱱᱟ ᱟᱨᱠᱤ᱾ ᱛᱚ ᱵᱳᱢ ᱠᱤᱨᱤᱧ ᱨᱮᱰᱤ ᱦᱩᱭ ᱞᱮᱱᱟ ᱞᱟᱦᱟᱛᱮ᱾ ᱛᱚ ᱦᱚᱞᱟ ᱢᱤᱫᱴᱮᱱ ᱵᱷᱩᱞᱤᱧ ᱵᱩᱡᱷᱟᱹᱣ ᱠᱮᱫᱟ, ᱢᱟᱱᱮ ᱡᱳᱨ ᱞᱮᱠᱷᱟᱡ ᱫᱚᱠᱚ ᱟᱹᱰᱤ ᱱᱟᱯᱟᱭ, ᱢᱟᱱᱮ ᱡᱤᱛᱟᱹᱣ ᱫᱚ ᱵᱟᱫᱽᱫᱷᱚ, ᱡᱤᱛᱟᱹᱣ ᱠᱚᱜ ᱜᱮᱭᱟᱵᱚᱱ᱾ ᱵᱚᱞ ᱦᱚᱸ ᱚᱱᱟ ᱡᱟᱦᱟᱸᱴᱟᱜ ᱯᱷᱤᱞᱰᱤᱝ ᱨᱮ ᱟᱨᱠᱤ, ᱢᱟᱱᱮ ᱫᱳᱥ ᱤᱧ ᱧᱟᱢ ᱠᱮᱫᱟ ᱯᱷᱤᱞᱰᱤᱝ, ᱡᱟ ᱨᱟᱱ ᱡᱟ ᱦᱩᱭ ᱠᱟᱱᱟ, ᱦᱩᱭ ᱠᱟᱱᱟ᱾ ᱤᱱᱟᱹ ᱵᱚᱱ ᱧᱮᱞ ᱠᱷᱟᱡ ᱫᱚᱠᱠᱷᱤᱱ ᱟᱯᱷᱨᱤᱠᱟ ᱥᱮ ᱩᱱᱠᱩ ᱪᱤᱠᱟᱹ ᱠᱚ ᱜᱟᱛᱮᱭᱮᱱᱟ, ᱵᱟᱵᱟᱨᱮ! ᱢᱟᱱᱮ ᱩᱱᱠᱩᱣᱟᱜ ᱜᱟᱛᱮ ᱟᱨ ᱛᱮᱦᱮᱧᱟᱜ ᱜᱟᱛᱮ, ᱦᱚᱞᱟᱱᱟᱜ ᱜᱟᱛᱮ ᱧᱮᱞᱛᱮ ᱢᱟᱱᱮ ᱟᱠᱟᱥ ᱯᱟᱛᱟᱞ ᱛᱩᱨᱤ ᱛᱚᱯᱷᱟᱛ ᱟᱨᱠᱤ᱾ ᱤᱱ ᱦᱤᱞᱳᱜ ᱚᱥᱴᱨᱮᱞᱤᱭᱟᱣᱟᱜ ᱥᱮᱢᱤ ᱯᱷᱟᱭᱱᱟᱞ ᱡᱟᱦᱟᱸᱴᱟᱜ ᱜᱟᱛᱮ ᱦᱩᱭᱮᱱ ᱛᱟᱠᱚᱣᱟ ᱟᱨᱠᱤ, ᱚᱥᱴᱨᱮᱞᱤᱭᱟ ᱢᱟᱱᱮ ᱫᱟᱜ ᱠᱚ ᱧᱩ ᱦᱚᱪᱚ ᱞᱮᱫ ᱠᱚᱣᱟ᱾ ᱠᱚᱢ ᱨᱟᱱ ᱢᱟᱛᱚ ᱟᱹᱰᱤ ᱠᱚᱢ ᱜᱮ ᱛᱟᱦᱮᱸ ᱠᱟᱱ᱾ ᱤᱱᱟᱹ ᱨᱟᱱ ᱨᱮ ᱩᱱᱠᱩ ᱩᱱᱟᱹᱜ ᱪᱮᱦᱨᱟ ᱠᱚ ᱜᱟᱛᱮ ᱠᱟᱱᱟ, ᱡᱳᱥ ᱠᱚ ᱞᱟᱜᱟᱣ ᱠᱮᱫᱟ, ᱢᱟᱱᱮ ᱜᱟᱛᱮ ᱨᱮ ᱩᱱᱟᱹᱜ ᱡᱳᱥ ᱠᱚ ᱞᱟᱜᱟᱣ ᱠᱮᱫᱟ, ᱡᱚᱵᱟᱵ ᱵᱟᱹᱱᱩᱜ᱾ ᱩᱱᱠᱩ ᱧᱮᱞᱛᱮ ᱢᱟᱱᱮ ᱚᱱᱟ ᱜᱟᱛᱮ ᱧᱮᱞᱛᱮ ᱤᱧ ᱨᱮ ᱢᱟᱱᱮ ᱢᱚᱱ ᱠᱷᱩᱥᱤ ᱛᱟᱦᱮᱱ ᱛᱤᱧ᱾ ᱠᱤᱱᱛᱩ ᱦᱚᱞᱟᱱᱟᱜ ᱜᱟᱛᱮ ᱡᱟ ᱦᱩᱭᱱᱟ, ᱛᱚ ᱟᱵᱚ ᱤᱱᱰᱤᱭᱟᱱ ᱦᱚᱸ, ᱟᱵᱚᱨᱮᱱ ᱦᱚᱲ ᱟᱨᱠᱤ ᱡᱳᱥ ᱠᱚ ᱞᱟᱜᱟᱣ ᱞᱮᱠᱷᱟᱱ ᱵᱟᱝ, ᱟᱹᱰᱤ ᱱᱟᱯᱟᱭ ᱜᱟᱛᱮ ᱦᱩᱭ ᱠᱚᱜᱼᱟ᱾ ᱡᱳᱥ ᱵᱟᱹᱱᱩᱜᱼᱟ, ᱢᱤᱫᱴᱮᱱ ᱵᱚᱞ ᱠᱚ ᱫᱟᱞ ᱫᱟ, ᱵᱟᱹᱭ ᱵᱟᱹᱭ ᱛᱮ ᱛᱟᱵ ᱪᱟᱞᱟᱜ ᱠᱟᱱᱟ, ᱠᱚᱭᱚᱜ ᱠᱟᱫᱟ ᱠᱚ, ᱢᱟᱱᱮ ᱫᱟᱹᱲ ᱦᱚᱸ ᱵᱟᱠᱚ ᱫᱟᱹᱲ ᱤᱫᱤᱭᱮᱫᱟ᱾ ᱦᱩᱭᱩᱜ ᱠᱟᱱᱟ ᱛᱚ ᱦᱩᱭᱩᱜ ᱠᱟᱱᱟ, ᱢᱚᱱᱮ ᱦᱚᱪᱪᱷᱮ ᱦᱚᱞᱟ ᱢᱟᱱᱮ ᱠᱤᱪᱷᱩ ᱵᱮᱯᱟᱨ ᱦᱩᱭ ᱠᱟᱱᱟ ᱟᱨᱠᱤ, ᱢᱚᱱᱮ ᱦᱚᱪᱪᱷᱮ ᱢᱟᱱᱮ ᱠᱚ ᱟᱹᱠᱷᱨᱤᱧ ᱠᱟᱱ ᱞᱮᱠᱟ ᱵᱩᱡᱷᱟᱹᱜ ᱠᱟᱱᱟ ᱦᱚᱞᱟᱱᱟᱜ᱾ ᱢᱟᱱᱮ ᱟᱹᱰᱤ ᱠᱚᱥᱴᱚ ᱵᱩᱡᱷᱟᱹᱣ ᱮᱱᱟ ᱦᱚᱞᱟᱱᱟᱜ ᱜᱟᱛᱮ ᱧᱮᱞ ᱨᱮ᱾ ᱛᱚ ᱚᱱᱟᱜᱮ ᱟᱨᱠᱤ ᱞᱟᱹᱭ ᱫᱚ᱾ ᱟᱫᱚ ᱞᱟᱹᱭ ᱛᱟᱵᱚᱱ ᱯᱮ ᱪᱮᱫ ᱞᱮᱠᱟ ᱢᱮᱱᱟᱜ ᱵᱚᱱᱟ, ᱡᱚᱛᱚ ᱜᱮ ᱱᱟᱯᱟᱭ ᱢᱮᱱᱟᱜ ᱵᱚᱱᱟ ᱛᱚ? ᱛᱚ ᱤᱧᱟᱹᱜ ᱪᱮᱱᱮᱞ ᱦᱮᱱᱟᱜᱼᱟ, ᱛᱚ ᱪᱮᱱᱮᱞ ᱨᱮ ᱦᱟᱸᱜ ᱤᱭᱩᱴᱩᱵᱽ ᱪᱮᱱᱮᱞ ᱵᱚᱱ ᱥᱟᱵᱥᱠᱨᱟᱭᱤᱵᱟ, ᱵᱚᱱ ᱞᱟᱭᱤᱠ ᱥᱮᱭᱟᱨᱟ, ᱥᱟᱯᱳᱨᱴ ᱤᱢᱟᱹᱧ ᱛᱟᱵᱚᱱ ᱯᱮ᱾ ᱟᱨ ᱢᱤᱫ ᱵᱷᱩᱞ ᱵᱷᱟᱞ ᱠᱟᱛᱷᱟ ᱤᱧ ᱡᱩᱫᱤᱧ ᱢᱮᱱᱮᱫ ᱠᱟᱱ ᱠᱷᱟᱱ ᱚᱱᱟ ᱵᱚᱱ ᱤᱠᱟᱹ ᱠᱟᱹᱧᱟ᱾ ᱛᱚ ᱟᱭᱢᱟ ᱜᱮ ᱟᱵᱚ ᱧᱮᱧᱮᱞᱤᱭᱟᱹ, ᱢᱟᱱᱮ ᱟᱵᱚ ᱫᱚ ᱥᱟᱵ ᱫᱚᱨᱥᱚᱠ ᱠᱟᱱᱟ ᱵᱚᱱ, ᱴᱷᱤᱠ ᱜᱮᱭᱟ, ᱟᱵᱚ ᱫᱚ ᱚᱱᱟ ᱡᱟᱭᱜᱟ ᱫᱚ ᱵᱟᱵᱚᱱ ᱪᱟᱞᱟᱣ ᱫᱟᱲᱮᱭᱟᱜᱼᱟ, ᱚᱸᱰᱮ ᱫᱚ ᱟᱨ ᱵᱟᱵᱚᱱ ᱢᱮᱱ ᱫᱟᱲᱮᱭᱟᱜᱼᱟ᱾ ᱢᱚᱱᱮ ᱨᱮᱱᱟᱜ ᱠᱟᱛᱷᱟ ᱱᱤᱛᱚᱜ ᱥᱳᱥᱟᱞ ᱢᱤᱰᱤᱭᱟ ᱢᱟᱫᱽᱫᱷᱚᱢ ᱛᱮᱵᱚᱱ ᱢᱮᱱ ᱮᱫᱟ, ᱱᱤᱛᱚᱜ ᱵᱚᱱ ᱢᱮᱱ ᱫᱟᱲᱮᱭᱟᱜ ᱠᱟᱱᱟ, ᱠᱤᱱᱛᱩ ᱞᱟᱦᱟ ᱛᱮᱫᱚ ᱵᱟᱵᱚᱱ ᱢᱮᱱ ᱫᱟᱲᱮᱭᱟᱜ ᱠᱟᱱ ᱛᱟᱦᱮᱸ, ᱵᱟᱝ ᱛᱟᱦᱮᱸ ᱠᱟᱱᱟ᱾ ᱱᱤᱛᱚᱜ ᱟᱵᱚ ᱢᱮᱱ ᱫᱟᱲᱮᱭᱟᱜ ᱠᱟᱱᱟ, ᱟᱵᱚ ᱥᱮᱭᱟᱨ ᱫᱟᱲᱮᱭᱟᱜ ᱠᱟᱱᱟ, ᱟᱵᱚ ᱢᱚᱫᱽᱫᱷᱮ ᱵᱚᱱ ᱜᱟᱞᱢᱟᱨᱟᱣ ᱫᱟᱲᱮᱭᱟᱜ ᱠᱟᱱᱟ᱾ ᱱᱚᱣᱟ ᱜᱮ ᱟᱹᱰᱤ ᱢᱟᱨᱟᱝ ᱠᱟᱛᱷᱟ᱾ ᱱᱮᱛᱟᱨ ᱥᱳᱥᱟᱞ ᱢᱤᱰᱤᱭᱟ ᱜᱮ ᱟᱹᱰᱤ ᱢᱟᱨᱟᱝ, ᱢᱟᱱᱮ, ᱵᱷᱟᱹᱜᱤ ᱡᱤᱱᱤᱥ ᱢᱤᱫᱴᱮᱱ᱾ ᱦᱮᱸ, ᱟᱢ ᱦᱚᱸ ᱤᱧ ᱥᱟᱝ ᱮᱢ ᱜᱟᱞᱢᱟᱨᱟᱣ ᱫᱟᱲᱮᱭᱟᱜ ᱠᱟᱱᱟ, ᱤᱧ ᱦᱚᱸ ᱟᱢ ᱥᱟᱝ ᱤᱧ ᱜᱟᱞᱢᱟᱨᱟᱣ ᱫᱟᱲᱮᱭᱟᱜ ᱠᱟᱱᱟ᱾ ᱢᱟᱱᱮ, ᱟᱵᱚ ᱦᱚᱲ ᱵᱚᱱ ᱢᱤᱫ ᱴᱷᱮᱡᱚᱜ ᱠᱟᱱᱟ ᱟᱨᱠᱤ, ᱱᱚᱣᱟ ᱥᱳᱥᱟᱞ ᱢᱤᱰᱤᱭᱟ ᱢᱟᱫᱽᱫᱷᱚᱢ ᱛᱮ᱾ ᱛᱚ ᱱᱚᱣᱟ ᱛᱮᱦᱮᱧ ᱱᱟᱣᱟ ᱜᱮ ᱦᱟᱸᱜ ᱴᱩᱯᱨᱤ ᱦᱟᱛᱟᱣ ᱦᱩᱭ ᱠᱟᱱᱟ, ᱠᱚᱫᱤᱱ ᱨᱮ ᱠᱤᱪᱷᱩ ᱵᱷᱤᱰᱤᱭᱳ ᱵᱚᱱ ᱧᱮᱞ ᱠᱟᱜ ᱠᱷᱟᱡ ᱫᱚᱵᱚᱱ ᱧᱮᱞ ᱫᱟᱲᱮᱭᱟᱜ ᱠᱟᱱᱟ᱾ ᱢᱚᱴᱫᱟ ᱮᱴᱟᱜ ᱥᱮᱫ ᱤᱧ ᱤᱫᱤ ᱠᱮᱫᱟ, ᱴᱷᱤᱠ ᱜᱮᱭᱟ᱾ ᱛᱚ ᱱᱟᱯᱟᱭ ᱪᱮᱫ ᱞᱮᱠᱟ ᱧᱮᱞᱚᱜ ᱠᱟᱱᱟ ᱧᱮᱞ ᱢᱮ᱾ ᱦᱚᱞᱟ 2 ᱫᱤᱱ ᱠᱟᱹᱢᱤ ᱪᱟᱞᱟᱣ ᱵᱟᱝ ᱦᱩᱭ ᱠᱟᱱᱟ, ᱛᱚ ᱚᱲᱟᱜ ᱠᱚᱨᱮ ᱜᱮ ᱦᱤᱱᱟᱹᱧᱟ᱾ ᱛᱚ ᱛᱮᱦᱮᱧ ᱦᱚᱸ ᱵᱮᱠᱟᱨ ᱜᱮ ᱢᱤᱱᱟᱹᱧ ᱛᱮ ᱥᱮ ᱪᱮᱫ ᱤᱧ ᱪᱤᱠᱟᱹᱭᱟ, ᱚᱲᱟᱜ ᱦᱚᱲ ᱢᱟ ᱦᱩᱲᱩ ᱤᱨᱚᱜ ᱠᱚ ᱪᱟᱞᱟᱣ ᱠᱟᱱᱟ, ᱛᱚ ᱮᱥᱠᱟᱨ ᱜᱮ ᱢᱤᱱᱟᱹᱧᱟ᱾ ᱟᱫᱚ ᱱᱚᱛᱮ ᱜᱤᱧ ᱦᱮᱡ ᱠᱟᱱᱟ, ᱯᱟᱦᱟᱲ ᱥᱮᱫ ᱜᱮ ᱢᱤᱱᱟᱹᱧ ᱠᱟᱫᱤᱧᱟ᱾ ᱚᱸᱰᱮ ᱜᱮ ᱴᱟᱭᱤᱢ ᱤᱧ ᱯᱟᱥ ᱫᱟ ᱮᱠᱷᱚᱱᱟ᱾ ᱜᱤᱫᱽᱨᱟᱹ ᱛᱟᱦᱮᱸ ᱠᱟᱱᱟ ᱚᱱᱛᱮ, ᱜᱤᱫᱽᱨᱟᱹ ᱦᱮᱡ ᱞᱮᱱᱟ, ᱩᱱᱤ ᱦᱚᱸ ᱚᱱᱛᱮ ᱢᱟᱢᱟ ᱛᱟᱠᱚ ᱦᱮᱡ ᱠᱟᱱᱟ, ᱚᱱᱛᱮ ᱪᱟᱞᱟᱣ ᱠᱟᱱᱟ᱾ ᱛᱚ ᱚᱱᱟᱜᱤᱧ ᱢᱮᱱᱟ, ᱠᱚᱢᱮᱱᱴ ᱛᱟᱵᱚᱱ ᱯᱮ, ᱫᱩᱠᱠᱷᱚ ᱪᱮᱫ ᱠᱚ ᱵᱩᱡᱷᱟᱹᱣ ᱠᱮᱫᱟ ᱦᱚᱞᱟᱱᱟᱜ ᱜᱟᱛᱮ ᱨᱮ᱾ ᱤᱧ ᱫᱚ ᱟᱹᱰᱤ ᱜᱮ ᱫᱩᱠᱠᱷᱚᱧ ᱵᱩᱡᱷᱟᱹᱣ ᱠᱮᱫᱟ, ᱠᱟᱨᱚᱱ ᱟᱹᱰᱤ, ᱢᱟᱱᱮ, ᱟᱥᱟ ᱠᱟᱛᱮ ᱦᱚᱞᱟ ᱠᱤᱪᱷᱩ ᱯᱚᱭᱥᱟ ᱠᱷᱚᱨᱪᱟ ᱠᱟᱛᱮ ᱵᱳᱢ ᱠᱚᱧ ᱦᱟᱛᱟᱣ ᱞᱮᱫᱟ᱾ ᱛᱚ ᱵᱩᱡᱷᱟᱹᱣ ᱠᱮᱫᱟ ᱵᱳᱢ ᱵᱟᱹᱧ ᱴᱷᱩ ᱫᱟᱲᱮ ᱠᱟᱫᱟ, ᱚᱱᱟᱧ ᱴᱟᱨᱜᱮᱴ ᱠᱟᱫᱟ ᱥᱚᱨᱦᱟᱭ ᱨᱮ ᱦᱟᱸᱜ ᱤᱧ ᱴᱷᱩᱭᱟ᱾ ᱥᱚᱨᱦᱟᱭ ᱯᱚᱨᱚᱵᱽ ᱦᱩᱭᱩᱜ ᱠᱟᱱᱟ, ᱥᱚᱨᱦᱟᱭ ᱨᱮ ᱚᱱᱟ ᱰᱩᱵᱟᱹ ᱤᱧ ᱴᱷᱩᱭᱟ᱾ ᱥᱚᱨᱦᱟᱭ ᱨᱮ ᱚᱱᱟ ᱨᱟᱹᱥᱠᱟᱹ ᱦᱟᱸᱜ ᱤᱧ ᱵᱟᱭᱟ ᱜᱚᱫ ᱠᱟᱛᱤᱧᱟ, ᱢᱟᱱᱮ ᱪᱮᱫ ᱠᱚ ᱢᱮᱛᱟᱜᱼᱟ ᱦᱤᱱᱫᱤ ᱛᱮ, ᱨᱟᱹᱥᱠᱟᱹᱧ ᱟᱨᱠᱤᱧ ᱩᱫᱩᱜ ᱜᱚᱫ ᱠᱟᱜᱼᱟ ᱡᱮ ᱱᱚᱣᱟ ᱟᱞᱮᱭᱟᱜ ᱯᱚᱨᱚᱵᱽ ᱠᱟᱱᱟ, ᱚᱱᱟᱛᱮ ᱤᱧ ᱱᱚᱣᱟᱧ ᱴᱷᱩ ᱜᱚᱫ ᱠᱟᱫᱟ᱾ ᱟᱫᱚ ᱚᱱᱟ ᱡᱚᱛᱱᱚ ᱠᱟᱛᱮ ᱤᱧ ᱫᱷᱚᱨᱟᱣ ᱠᱟᱫᱟ᱾ ᱟᱫᱚ ᱟᱹᱰᱤ ᱨᱟᱹᱥᱠᱟᱹᱧ ᱵᱩᱡᱷᱟᱹᱣ ᱞᱮᱫᱟ ᱦᱚᱞᱟᱱᱟᱜ ᱜᱟᱛᱮ ᱨᱮ, ᱟᱹᱰᱤ ᱠᱚᱥᱴᱚ ᱜᱮ ᱵᱩᱡᱷᱟᱹᱣ ᱮᱱᱟ᱾ ᱪᱮᱫ ᱤᱧ ᱢᱮᱱᱟ, ᱚᱱᱟ ᱮᱱᱮᱡ ᱮᱱᱮᱡ ᱛᱩᱞᱩᱡ ᱦᱚᱸ ᱟᱹᱰᱤ ᱟᱹᱰᱤᱧ ᱮᱜᱮᱨ ᱠᱟᱜ ᱠᱚᱣᱟ ᱟᱵᱚᱨᱮᱱ ᱯᱞᱮᱭᱟᱨ ᱠᱚ ᱦᱚᱸ᱾ ᱟᱫᱚ ᱢᱳᱵᱟᱭᱤᱞ ᱨᱮ ᱥᱩᱨ ᱠᱟᱛᱮ ᱮᱜᱮᱨ ᱠᱟᱛᱮ ᱫᱚ ᱞᱟᱵᱷ ᱫᱚ ᱵᱟᱹᱱᱩᱜ, ᱩᱱᱤ ᱫᱚ ᱟᱨ ᱵᱟᱭ ᱟᱸᱡᱚᱢ ᱮᱫᱟ᱾ ᱚᱱᱮ ᱚᱱᱟᱜᱮ ᱥᱚᱢᱚᱥᱥᱟ ᱫᱚ᱾ ᱪᱮᱫ ᱦᱚᱸ ᱡᱚᱛᱚ ᱟᱵᱚ ᱜᱚᱴᱟ ᱤᱱᱰᱤᱭᱟ ᱨᱮᱱ ᱦᱚᱲ ᱟᱹᱰᱤ ᱠᱚ, ᱢᱟᱱᱮ, ᱵᱷᱚᱨᱥᱟ ᱛᱟᱦᱮᱸ ᱠᱟᱱ ᱛᱟᱠᱚᱣᱟ ᱡᱮ ᱟᱵᱚᱣᱟᱜ ᱫᱤᱥᱚᱢ ᱠᱷᱚᱱ ᱟᱠᱚ ᱫᱤᱥᱚᱢ ᱫᱚ, ᱮᱴᱟᱜ ᱫᱤᱥᱚᱢ ᱛᱮ ᱪᱟᱞᱟᱣ ᱮᱱᱟ, ᱢᱤᱫᱴᱮᱱ ᱟᱹᱰᱤ ᱡᱩᱫᱟᱹ ᱜᱮ ᱵᱩᱡᱷᱟᱹᱣ ᱮᱱᱟ ᱟᱨᱠᱤ᱾ ᱢᱟᱱᱮ ᱟᱵᱚ ᱫᱤᱥᱚᱢ ᱨᱮ ᱟᱵᱚ ᱚᱱᱟ ᱵᱟᱵᱚᱱ ᱥᱟᱵ ᱫᱚᱦᱚ ᱫᱟᱲᱮᱭᱟᱫᱟ, ᱚᱱᱟᱜᱮ ᱟᱵᱚᱣᱟᱜ ᱥᱚᱢᱚᱥᱥᱟ ᱫᱚ ᱛᱤᱸᱜᱩᱱ ᱠᱟᱱᱟ᱾ ᱤᱧᱟᱹᱜ ᱢᱚᱱ ᱠᱷᱚᱡ ᱫᱚ ᱮᱠᱫᱚᱢ ᱢᱟᱱᱮ ᱥᱟᱹᱨᱤᱜᱤᱧ ᱞᱟᱹᱭᱫᱟ, ᱤᱧᱟᱹᱜ ᱢᱚᱱ ᱠᱷᱚᱡ ᱫᱚ ᱡᱩᱫᱤ ᱠᱚ ᱠᱷᱟᱴᱟᱣ ᱧᱚᱜ ᱞᱮᱱᱠᱷᱟᱱ ᱛᱷᱚᱲᱟ, ᱜᱮᱨᱮᱱᱴᱤ ᱠᱚ ᱡᱤᱛᱟᱹᱣ ᱠᱚᱜᱼᱟ᱾ ᱯᱷᱤᱞᱰᱤᱝ ᱠᱷᱟᱴᱟᱣ ᱜᱮ ᱵᱟᱠᱚ ᱠᱷᱟᱴᱟᱣ ᱠᱟᱱᱟ᱾ ᱢᱤᱫᱴᱮᱡ ᱵᱚᱞ ᱠᱚ ᱫᱟᱞ ᱫᱟ, ᱵᱟᱨᱭᱟ ᱵᱚᱞ ᱠᱚ, ᱢᱤᱫ ᱨᱟᱱ ᱠᱚ ᱮᱢᱟ ᱠᱚᱣᱟ ᱨᱮᱦᱚᱸ ᱵᱚᱱ ᱥᱟᱵ ᱫᱚᱦᱚ ᱫᱟᱲᱮ ᱠᱮᱭᱟ, ᱠᱤᱱᱛᱩ ᱵᱟᱣᱩᱱᱰᱟᱨᱤ ᱵᱮᱥᱤ ᱪᱟᱨ ᱪᱷᱚᱠᱠᱟ ᱦᱩᱭ ᱠᱟᱱᱟ, ᱚᱱᱟ ᱠᱷᱟᱹᱛᱤᱨ ᱛᱮ ᱚᱱᱟ ᱯᱨᱚᱵᱞᱮᱢ ᱫᱚ ᱛᱤᱸᱜᱩᱭᱮᱱᱟ ᱟᱹᱰᱤ ᱟᱸᱴ ᱜᱮ᱾ ᱠᱟᱹᱴᱤᱡ ᱨᱟᱱ, ᱟᱵᱟᱨ ᱩᱱᱟᱹᱜ ᱨᱟᱱ, ᱢᱤᱫᱴᱮᱱ ᱠᱷᱟᱴᱟᱣ ᱵᱟᱹᱱᱩᱜᱼᱟ, ᱫᱟᱹᱲ ᱵᱟᱹᱱᱩᱜᱼᱟ, ᱢᱤᱫᱴᱮᱱ ᱪᱮᱥᱴᱟ ᱛᱟᱦᱮᱱ ᱠᱷᱟᱡ ᱢᱚᱱᱮᱨ ᱢᱚᱫᱽᱫᱷᱮ, ᱥᱩᱫᱷᱩ ᱱᱟᱨᱵᱷᱟᱥ, ᱟᱹᱰᱤ ᱱᱟᱨᱵᱷᱟᱥ ᱠᱚ ᱯᱷᱤᱞ ᱠᱮᱫ ᱵᱚᱱᱟ ᱟᱵᱚᱨᱮᱱ ᱯᱞᱮᱭᱟᱨ᱾ ᱚᱱᱟ ᱠᱷᱟᱹᱛᱤᱨ ᱛᱮ ᱟᱵᱚ ᱵᱟᱵᱚᱱ ᱡᱤᱛᱟᱹᱣ ᱫᱟᱲᱮᱭᱟᱫᱟ᱾ ᱡᱟᱠ, ᱪᱮᱠᱟᱭᱟᱢ, ᱢᱤᱫ ᱴᱤᱢ ᱡᱤᱛᱟᱹᱣ ᱦᱩᱭᱩᱜ ᱜᱮᱭᱟ ᱟᱨ ᱦᱤᱨᱟᱹᱣ ᱦᱚᱸ ᱦᱩᱭᱩᱜ ᱜᱮᱭᱟ᱾ ᱛᱚ ᱦᱤᱨᱟᱹᱣ ᱱᱟᱵᱚᱱ, ᱟᱫᱚ ᱢᱚᱱ ᱠᱷᱟᱨᱟᱯ ᱠᱟᱛᱮ ᱫᱚ ᱟᱨ ᱞᱟᱵᱷ ᱵᱟᱹᱱᱩᱜᱼᱟ᱾ ᱟᱨ ᱦᱟᱸᱜ ᱵᱚᱱ ᱱᱮᱠᱥᱴ ᱴᱟᱭᱤᱢ ᱵᱚᱱ ᱴᱨᱟᱭᱟ, ᱱᱮᱠᱥᱴ ᱴᱟᱭᱤᱢ ᱵᱚᱱ ᱴᱨᱟᱭᱟ ᱦᱟᱸᱜ᱾ ᱛᱚ ᱴᱷᱤᱠ ᱜᱮᱭᱟ, ᱟᱨᱚ ᱦᱤᱡᱩᱜ ᱠᱟᱱᱟ IPL ᱜᱟᱛᱮ ᱦᱟᱸᱜ ᱟᱨᱟᱢᱵᱷᱚᱜ ᱠᱟᱱᱟ ᱦᱟᱸᱜ ᱠᱚᱫᱤᱱ ᱯᱚᱨ ᱜᱮ ᱦᱟᱸᱜ᱾ ᱛᱚ IPL ᱜᱟᱛᱮ ᱟᱨ ᱱᱚᱣᱟ ᱜᱟᱛᱮ ᱫᱚ ᱚᱱᱮᱠ ᱛᱚᱯᱷᱟᱛ ᱢᱮᱱᱟᱜᱼᱟ, ᱟᱫᱚ ᱪᱤᱠᱟᱹᱭᱟᱢ, ᱚᱱᱟ ᱠᱚᱜᱮ ᱧᱮᱞ ᱦᱩᱭᱩᱜᱼᱟ᱾ ᱛᱚ ᱵᱚᱱ ᱠᱚᱢᱮᱱᱴ ᱠᱟᱛᱮ ᱵᱚᱱ ᱞᱟᱹᱭᱟ ᱦᱟᱸᱜ ᱪᱮᱫ ᱞᱮᱠᱟ ᱵᱚᱱ ᱵᱩᱡᱷᱟᱹᱣ ᱠᱮᱫᱟ᱾ ᱱᱚᱣᱟ ᱢᱤᱫ ᱵᱟᱨ ᱠᱟᱛᱷᱟ ᱤᱧ ᱫᱚᱦᱚ ᱠᱮᱫᱟ ᱫᱤᱥᱚᱢ ᱦᱚᱲ ᱴᱷᱮᱱ, ᱮᱱᱛᱮ ᱫᱤᱥᱚᱢ ᱟᱯᱮ ᱦᱚᱲ ᱠᱚᱴᱷᱮᱱ ᱵᱚᱱ ᱞᱟᱹᱭᱟ᱾ ᱟᱨ ᱤᱭᱩᱴᱩᱵᱽ ᱪᱮᱱᱮᱞ ᱦᱟᱸᱜ ᱥᱟᱵᱥᱠᱨᱟᱭᱤᱵ ᱛᱟᱵᱚᱱ ᱯᱮ᱾ ᱛᱚ ᱠᱟᱹᱢᱤᱭ ᱫᱟᱹᱧ, ᱥᱟᱶᱛᱟ ᱱᱤᱭᱮ ᱦᱚᱸ ᱠᱟᱹᱢᱤ ᱦᱩᱭᱩᱜ ᱠᱟᱱᱟ, ᱥᱟᱶᱛᱟ ᱨᱮᱦᱚᱸᱧ ᱠᱟᱹᱢᱤᱭᱮᱫ ᱠᱟᱱ ᱜᱮᱭᱟ, ᱠᱤᱱᱛᱩ ᱟᱵᱚ ᱵᱚᱱ ᱵᱩᱡᱷᱟᱹᱣᱮᱫ ᱠᱟᱱ ᱜᱮᱭᱟ, ᱟᱵᱚ ᱥᱟᱶᱛᱟ ᱵᱚ ᱠᱟᱹᱢᱤᱭᱟ, ᱡᱟᱦᱟᱸ ᱠᱚᱴᱷᱮᱱ ᱟᱵᱚ ᱠᱟᱹᱢᱤ ᱨᱮᱱᱟᱜ ᱤᱪᱪᱷᱟ ᱢᱮᱱᱟᱜ ᱛᱟᱵᱚᱱᱟ ᱥᱟᱶᱛᱟ ᱨᱮ, ᱠᱤᱱᱛᱩ ᱫᱟᱲᱮ ᱵᱟᱹᱱᱩᱜ ᱛᱟᱵᱚᱱᱟ᱾ ᱫᱟᱲᱮ ᱵᱚᱞᱛᱮ ᱫᱚ ᱥᱟᱶᱛᱟ ᱠᱟᱹᱢᱤ ᱠᱚᱨᱛᱮ ᱜᱮᱞᱮ ᱫᱚ ᱥᱩᱫᱷᱩ, ᱪᱮᱫ ᱵᱚᱱ ᱢᱮᱱᱟ, ᱫᱟᱲᱮ ᱫᱚᱨᱠᱟᱨᱟ, ᱟᱭᱢᱟ ᱡᱚᱛᱚ ᱥᱮᱫ ᱛᱮ ᱜᱚᱲᱚ ᱫᱟᱲᱮ ᱫᱚᱨᱠᱟᱨᱟ, ᱯᱚᱭᱥᱟ ᱫᱟᱲᱮ ᱫᱚᱨᱠᱟᱨᱟ, ᱠᱟᱹᱣᱰᱤ ᱫᱟᱲᱮ ᱫᱚᱨᱠᱟᱨ ᱠᱟᱱᱟ᱾ ᱚᱱᱟ ᱠᱚᱫᱚ ᱵᱟᱹᱱᱩᱜ ᱠᱟᱜ ᱛᱟᱵᱚᱱᱟ᱾ ᱮᱠᱷᱚᱱ ᱦᱟᱸᱜ ᱜᱚᱲᱚ ᱥᱚᱯᱚᱦᱚᱫ ᱪᱟᱞᱟᱜ ᱠᱟᱱᱟ, ᱦᱚᱲ ᱵᱩᱡᱷᱟᱹᱣ ᱛᱮ ᱪᱟᱞᱟᱜ ᱠᱟᱱᱟ᱾ ᱟᱵᱚ ᱯᱟᱲᱦᱟᱜ ᱞᱮᱠᱷᱟᱡ ᱛᱟᱵᱚᱱ ᱯᱮ, ᱥᱮ ᱜᱤᱫᱽᱨᱟᱹ ᱟᱵᱚ ᱵᱟᱵᱚᱱ ᱫᱟᱲᱮᱭᱟᱠᱚ ᱠᱟᱱ ᱨᱮᱦᱚᱸ, ᱟᱵᱚ ᱠᱚ ᱠᱚᱢ ᱵᱚᱱ ᱯᱟᱲᱦᱟᱣ ᱠᱟᱱᱟ, ᱴᱷᱤᱠ ᱜᱮᱭᱟ, ᱠᱤᱱᱛᱩ ᱟᱵᱚ ᱠᱚᱨᱮᱱ ᱜᱤᱫᱽᱨᱟᱹ ᱥᱮ ᱢᱟᱹᱭ ᱵᱟᱹᱵᱩ ᱛᱟᱠᱚ ᱵᱚᱱ ᱯᱟᱲᱦᱟᱣ ᱦᱚᱪᱚ ᱠᱚᱣᱟ᱾ ᱟᱵᱚ ᱡᱮᱢᱚᱱ ᱵᱮᱠᱟᱨ ᱵᱟᱵᱚᱱ ᱦᱮᱱᱟᱜ ᱵᱚᱱᱟ, ᱚᱱᱠᱟ ᱩᱱᱠᱩ ᱦᱚᱸ ᱡᱮᱱᱚ ᱵᱮᱠᱟᱨ ᱵᱟᱠᱚ ᱛᱟᱦᱮᱱ᱾ ᱱᱤᱛᱚᱝ ᱟᱭᱢᱟ ᱨᱚᱠᱚᱢ ᱥᱩᱵᱤᱫᱷᱟ ᱢᱮᱱᱟᱜᱼᱟ, ᱦᱮᱡ ᱟᱠᱟᱱ ᱛᱟᱵᱚᱱᱟ᱾ ᱛᱚ ᱪᱟᱞᱟᱜ ᱠᱟᱱᱟ᱾ ᱟᱨ ᱵᱮᱥ ᱠᱚᱛᱮ ᱤᱝᱞᱤᱥ ᱟᱨ ᱠᱚᱢᱯᱤᱭᱩᱴᱟᱨ ᱛᱮᱵᱚᱱ ᱪᱮᱫ ᱦᱚᱪᱚ ᱠᱚᱣᱟ, ᱚᱱᱟᱜᱮ ᱢᱮᱱ ᱨᱮᱱᱟᱜ ᱫᱚ ᱦᱩᱭᱩᱜ ᱠᱟᱱᱟ᱾ ᱟᱨ ᱚᱲᱟᱜ ᱨᱮ ᱜᱤᱫᱽᱨᱟᱹ ᱟᱹᱰᱤ ᱟᱸᱴ ᱠᱚ ᱫᱟᱬᱟᱱ ᱛᱟᱵᱚᱱᱟ ᱟᱵᱚ ᱟᱨᱠᱤ ᱥᱟᱱᱛᱟᱞ, ᱥᱚᱢᱟᱡᱽ ᱨᱮᱱ ᱜᱤᱫᱽᱨᱟᱹ ᱵᱮᱥᱤᱨ ᱵᱷᱟᱜᱽ ᱟᱨᱠᱤ, ᱡᱟᱦᱟᱸᱭ ᱠᱚ ᱟᱹᱰᱤ ᱟᱸᱴ ᱠᱚ ᱫᱟᱬᱟᱱᱟ, ᱜᱤᱫᱽᱨᱟᱹ ᱵᱟᱵᱚᱱ ᱧᱮᱞ ᱠᱚᱣᱟ, ᱵᱟᱵᱚᱱ ᱠᱷᱮᱭᱟᱞ ᱠᱚᱣᱟ, ᱟᱵᱚ ᱦᱚᱸ ᱠᱟᱹᱢᱤ ᱵᱚᱱ ᱩᱰᱩᱠᱚᱜᱼᱟ ᱦᱟᱱᱛᱮ ᱱᱟᱛᱮ, ᱚᱲᱟᱜ ᱦᱚᱲ ᱵᱟᱱᱟ ᱦᱚᱲ ᱜᱮ, ᱩᱱᱤ ᱜᱤᱫᱽᱨᱟᱹ ᱯᱤᱪᱷᱚᱱ ᱨᱮ ᱢᱮᱱᱠᱷᱟᱱ ᱠᱷᱟᱴᱟᱜᱼᱟ, ᱛᱚᱵᱮ ᱜᱮ ᱩᱱᱤ ᱜᱤᱫᱽᱨᱟᱹ ᱵᱮᱱᱟᱜ ᱛᱟᱵᱚᱱᱟᱭ ᱥᱮ ᱢᱤᱫᱴᱮᱱ ᱴᱷᱤᱠ ᱡᱟᱭᱜᱟ ᱨᱮ ᱪᱟᱞᱟᱜᱼᱟ᱾ ᱠᱤᱱᱛᱩ ᱚᱱᱠᱟ ᱵᱟᱝ ᱦᱩᱭᱩᱜ ᱠᱟᱱᱟ᱾ ᱤᱧ ᱦᱚᱸᱧ ᱧᱮᱞ ᱮᱫᱟ, ᱱᱤᱡᱮᱨᱮᱱ ᱜᱤᱫᱽᱨᱟᱹ ᱦᱚᱸ ᱵᱟᱠᱚ ᱥᱟᱥᱚᱱᱚᱜ ᱠᱟᱱᱟ᱾ ᱠᱟᱨᱚᱱ ᱩᱱᱤ ᱯᱤᱪᱷᱚᱱ ᱨᱮ ᱵᱟᱨ ᱵᱟᱨ ᱢᱤᱫᱴᱮᱱ ᱠᱟᱛᱷᱟ ᱜᱮ ᱢᱮᱱᱟ, ᱥᱟᱨᱟᱫᱤᱱ, ᱡᱮᱢᱚᱱ ᱤᱧ ᱥᱟᱨᱟᱫᱤᱱ ᱤᱧ ᱦᱚᱸ ᱜᱤᱫᱽᱨᱟᱹ ᱠᱚ ᱫᱚᱦᱚ ᱦᱚᱴᱚ ᱠᱟᱹᱫᱤᱧᱟ, ᱟᱹᱰᱤᱧ ᱦᱚᱸ 14 ᱫᱷᱟᱱᱤᱧ ᱢᱮᱛᱟᱭ ᱠᱟᱱᱟ, 15 ᱫᱷᱟᱱᱤᱧ ᱢᱮᱛᱟᱭ ᱠᱟᱱᱟ, ᱛᱚᱵᱮ ᱢᱤᱫ ᱫᱷᱟᱱ ᱜᱟᱱᱤᱧ ᱫᱩᱲᱩᱵ ᱠᱟᱱᱟ᱾ ᱥᱚᱵ ᱥᱚᱢᱚᱭ ᱩᱱᱤ ᱯᱤᱪᱷᱚᱱ ᱨᱮ ᱢᱮᱱ ᱟᱨ ᱢᱮᱱ ᱛᱮᱜᱮ ᱛᱟᱦᱮᱱᱟ᱾ ᱢᱤᱫ ᱜᱷᱟᱹᱲᱤ ᱠᱟᱛᱮᱢ ᱟᱲᱟᱜᱮᱭᱟ, ᱟᱵᱟᱨ ᱚᱱᱟ ᱠᱟᱛᱷᱟ ᱢᱮᱱ ᱫᱮᱣᱟᱭᱟ, ᱵᱚᱦᱚᱜ ᱨᱮ ᱥᱚᱵ ᱥᱚᱢᱚᱭ ᱢᱮᱱ ᱫᱮᱣᱟᱭᱟ, ᱠᱤᱱᱛᱩ ᱵᱟᱠᱷᱟᱡ ᱩᱱᱤ ᱮᱴᱟᱜ ᱥᱮᱫ ᱢᱟᱭᱤᱱᱰ ᱤᱫᱤᱭᱮᱫᱟ᱾ ᱟᱫᱚ ᱜᱟᱛᱮ ᱨᱮ ᱵᱤᱡᱤ ᱛᱟᱦᱮᱱ ᱠᱟᱱᱟ᱾ ᱟᱨ ᱮᱴᱟᱜ ᱵᱟᱹᱲᱛᱤ ᱜᱤᱫᱽᱨᱟᱹ ᱥᱟᱶ ᱜᱟᱛᱮ ᱦᱚᱪᱚ ᱠᱷᱟᱡ ᱵᱟᱝ ᱦᱩᱭᱩᱜᱼᱟ, ᱵᱟᱹᱲᱛᱤ ᱜᱤᱫᱽᱨᱟᱹ ᱥᱟᱶ ᱜᱟᱛᱮ ᱞᱮᱱᱠᱷᱟᱡ ᱜᱮ ᱥᱚᱢᱚᱥᱥᱟ ᱫᱚ ᱦᱩᱭᱩᱜᱼᱟ᱾ ᱚᱠᱚᱭᱴᱟᱜ ᱜᱤᱫᱽᱨᱟᱹ ᱧᱮᱞ ᱠᱚ ᱦᱤᱡᱩᱜ ᱠᱚ ᱯᱨᱚᱛᱛᱮᱠ ᱫᱤᱱ, ᱵᱟᱹᱴᱩᱞ ᱠᱚ ᱟᱹᱜᱩᱭᱟ, ᱵᱟᱹᱴᱩᱞ ᱠᱚ ᱟᱹᱜᱩᱭᱟ, ᱩᱱᱠᱩ ᱧᱮᱞ ᱛᱮᱦᱚᱸ ᱢᱟᱱᱮ ᱵᱟᱹᱴᱩᱞ ᱠᱚ ᱦᱤᱡᱩᱜᱼᱟ, ᱩᱱᱠᱩ ᱜᱟᱛᱮ ᱵᱟᱲᱟᱭ ᱠᱚ, ᱚᱱᱟ ᱠᱷᱚᱱᱤᱧ ᱞᱟᱜᱟ ᱠᱚᱣᱟ, ᱫᱟᱹᱲ ᱯᱮ ᱱᱚᱛᱮ ᱟᱞᱚᱯᱮ ᱦᱤᱡᱩᱜᱼᱟ ᱜᱤᱫᱽᱨᱟᱹ᱾ ᱟᱨ ᱜᱤᱫᱽᱨᱟᱹ ᱪᱟᱞᱟᱜ ᱢᱟᱱᱮ ᱤᱧ ᱵᱟᱹᱧ ᱵᱩᱡᱷᱟᱹᱣᱮᱭᱟ ᱡᱮ ᱩᱱᱤ ᱪᱟᱞᱟᱜ ᱢᱮᱱ ᱜᱮᱭᱟ, ᱠᱤᱱᱛᱩ ᱵᱟᱹᱧ ᱪᱟᱞᱟᱣ ᱦᱚᱪᱚᱭᱮᱭᱟ ᱡᱟᱦᱟᱸ᱾ ᱟᱫᱚ ᱡᱟᱠ, ᱫᱮᱠᱷᱟ ᱡᱟᱠ ᱪᱮᱫ ᱦᱩᱭᱩᱜᱼᱟ ᱦᱟᱸᱜ, ᱱᱮᱛᱟᱨ ᱢᱟ ᱜᱟᱭᱤᱰ ᱨᱮᱜᱮ ᱛᱟᱦᱮᱱ ᱠᱟᱱᱟ ᱛᱚ, ᱯᱚᱨᱚᱵᱚᱨᱛᱤ ᱠᱟᱞᱨᱮ ᱪᱮᱫ ᱦᱩᱭᱩᱜᱼᱟ ᱵᱟᱭ ᱦᱩᱭᱩᱜᱼᱟ ᱚᱱᱟ ᱫᱚ ᱦᱟᱸᱜ ᱟᱫᱚ ᱵᱟᱵᱚᱱ ᱞᱟᱹᱭ ᱫᱟᱲᱮᱭᱟᱜ ᱠᱟᱱᱟ᱾ ᱪᱮᱥᱴᱟ ᱨᱮ ᱪᱟᱞᱟᱜ ᱠᱟᱱᱟ᱾ ᱟᱨ ᱟᱵᱚ ᱠᱚᱦᱚᱸ ᱟᱹᱰᱤ ᱟᱸᱴ ᱫᱚ ᱵᱟᱡᱟᱨ ᱥᱮᱫ ᱜᱮ ᱦᱟᱸᱜ ᱠᱟᱹᱢᱤ ᱵᱟᱲᱟ ᱦᱩᱭᱩᱜᱼᱟ, ᱤᱱᱟᱹᱜᱮ᱾ ᱚᱱᱠᱟᱱ ᱯᱚᱡᱤᱥᱚᱱ ᱨᱮᱫᱚ ᱵᱟᱹᱱᱩᱜ ᱵᱚᱱᱟ ᱮᱠᱷᱚᱱ ᱦᱟᱸᱜ, ᱠᱟᱹᱢᱤ ᱪᱟᱞᱟᱜ ᱠᱟᱱᱟ ᱦᱟᱸᱜ, ᱥᱳᱥᱟᱞ ᱢᱤᱰᱤᱭᱟ ᱨᱮᱜᱮ ᱠᱟᱹᱢᱤ ᱪᱟᱞᱟᱜ ᱠᱟᱱᱟ, ᱯᱷᱮᱥᱵᱩᱠ ᱨᱮᱦᱚᱸᱧ ᱠᱟᱹᱢᱤᱭᱮᱫᱟ ᱟᱨ ᱤᱭᱩᱴᱩᱵᱽ ᱨᱮᱦᱚᱸᱧ ᱠᱟᱹᱢᱤᱭᱮᱫᱟ᱾ ᱟᱯᱮ ᱠᱚᱣᱟᱜ ᱜᱚᱲᱚ ᱥᱚᱯᱚᱦᱚᱫ ᱟᱨ ᱫᱩᱞᱟᱹᱲ ᱤᱧ ᱧᱟᱢ ᱤᱫᱤ ᱞᱮᱠᱷᱟᱡ ᱥᱮ ᱥᱟᱯᱳᱨᱴ ᱵᱚᱱ ᱧᱟᱢ ᱤᱫᱤ ᱞᱮᱠᱷᱟᱡ ᱦᱟᱸᱜ ᱴᱷᱤᱠ ᱱᱤᱭᱟᱹ ᱱᱤᱛᱚᱜ ᱵᱟᱝ ᱨᱮᱦᱚᱸ ᱢᱤᱫ ᱥᱚᱢᱚᱭ ᱦᱟᱸᱜ ᱚᱱᱠᱟᱱ ᱫᱤᱱ ᱦᱤᱡᱩᱜᱼᱟ ᱛᱟᱵᱚᱱᱟ, ᱱᱟᱯᱟᱭ ᱛᱮᱜᱮ ᱫᱤᱱ ᱫᱚ ᱪᱟᱞᱟᱜᱼᱟ ᱦᱟᱸᱜ᱾ ᱱᱟᱯᱟᱭ ᱛᱮᱜᱮ ᱫᱤᱱ ᱫᱚ ᱪᱟᱞᱟᱜ ᱠᱟᱱᱟ, ᱠᱤᱱᱛᱩ ᱛᱚᱠᱷᱚᱱ ᱦᱟᱸᱜ ᱛᱷᱚᱲᱟ ᱪᱮᱧᱡᱽ ᱧᱚᱜᱚᱜ ᱫᱤᱱ, ᱚᱱᱟ ᱟᱥᱟ ᱨᱮᱜᱮ ᱢᱤᱱᱟᱹᱧ ᱠᱟᱹᱫᱤᱧᱟ, ᱠᱟᱹᱢᱤᱭᱮᱫᱟ ᱦᱟᱸᱜ᱾ ᱟᱨ ᱥᱟᱯᱳᱨᱴ ᱤᱢᱟᱹᱧ ᱛᱟᱵᱚᱱ ᱯᱮ, ᱟᱵᱚ ᱠᱚᱨᱮᱱ ᱡᱟᱦᱟᱸᱭ ᱠᱚ ᱠᱟᱹᱢᱤ, ᱤᱧ ᱞᱮᱠᱟ ᱟᱨᱚ ᱡᱟᱦᱟᱸᱭ ᱠᱚ ᱠᱟᱹᱢᱤᱭᱮᱫ ᱠᱟᱱ ᱛᱟᱵᱚᱱᱟ, ᱱᱚᱣᱟ ᱯᱷᱮᱥᱵᱩᱠ ᱨᱮᱦᱚᱸ ᱥᱮ ᱤᱭᱩᱴᱩᱵᱽ ᱠᱚᱨᱮ, ᱤᱱᱥᱴᱟᱜᱨᱟᱢ ᱠᱚᱨᱮ ᱦᱚᱸ, ᱩᱱᱠᱩ ᱠᱚᱦᱚᱸ ᱵᱚᱱ ᱥᱟᱯᱳᱨᱴ ᱠᱚᱣᱟ, ᱴᱷᱤᱠ ᱜᱮᱭᱟ? ᱛᱚ ᱱᱚᱣᱟ ᱜᱮ ᱤᱧ ᱫᱚᱧ ᱞᱟᱹᱭᱟ, ᱤᱧ ᱡᱟᱦᱟᱸᱭ ᱠᱚ ᱵᱷᱤᱰᱤᱭᱳ ᱦᱚᱸᱧ ᱧᱮᱞᱟ, ᱡᱟᱦᱟᱸᱭ ᱠᱚ ᱯᱷᱮᱥᱵᱩᱠ ᱨᱮᱧ ᱧᱮᱞᱟ, ᱩᱱᱠᱩ ᱠᱚ ᱡᱚᱛᱚ ᱜᱤᱧ ᱢᱮᱥᱮᱡᱽ ᱠᱚᱣᱟᱧ ᱥᱮ ᱡᱚᱛᱚ ᱜᱤᱧ ᱞᱟᱹᱭ ᱠᱚᱣᱟ ᱡᱮ ᱠᱟᱹᱢᱤ ᱛᱟᱵᱚᱱ ᱯᱮ, ᱪᱮᱥᱴᱟ ᱨᱮ ᱛᱟᱦᱮᱱ ᱛᱟᱵᱚᱱ ᱯᱮ, ᱴᱷᱤᱠ ᱦᱟᱸᱜ ᱦᱩᱭᱩᱜᱼᱟ᱾ ᱠᱤᱱᱛᱩ ᱫᱷᱳᱨᱡᱚ ᱟᱲᱟᱜ ᱞᱮᱠᱷᱟᱱ ᱫᱚ ᱵᱟᱝ ᱦᱩᱭᱩᱜᱼᱟ, ᱫᱷᱳᱨᱡᱚ ᱥᱟᱵ ᱤᱫᱤ ᱦᱩᱭᱩᱜᱼᱟ, ᱛᱤᱱᱟᱹᱜ ᱫᱤᱱ ᱵᱟᱝ ᱦᱩᱭ ᱠᱟᱱᱟ ᱩᱱᱟᱹᱜ ᱫᱤᱱ, ᱟᱨ ᱧᱮᱞ ᱦᱩᱭᱩᱜᱼᱟ ᱪᱮᱫ ᱥᱚᱢᱚᱥᱥᱟ ᱛᱤᱸᱜᱩᱱ ᱠᱟᱱ ᱛᱤᱧᱟᱹ, ᱪᱮᱠᱟᱛᱮ ᱤᱧᱟᱹᱜ ᱦᱚᱲ ᱥᱟᱝ ᱢᱟᱱᱮ ᱠᱚᱱᱴᱟᱠᱴ ᱵᱟᱝ ᱦᱩᱭᱩᱜ ᱠᱟᱱ ᱛᱤᱧᱟᱹ ᱥᱮ ᱦᱚᱲ ᱥᱟᱝ ᱤᱧᱟᱹᱜ ᱵᱤᱡᱽᱱᱮᱥ ᱠᱩᱥᱤᱜ ᱠᱟᱱᱟ, ᱪᱮᱫ ᱨᱮ ᱥᱚᱢᱚᱥᱥᱟ ᱛᱤᱸᱜᱩᱱ ᱠᱟᱱᱟ᱾ ᱠᱳᱣᱟᱞᱤᱴᱤ ᱨᱮ ᱦᱚᱸ ᱥᱚᱢᱚᱥᱥᱟ ᱛᱤᱸᱜᱩ ᱫᱟᱲᱮᱭᱟᱜᱼᱟ, ᱡᱮᱢᱚᱱ ᱤᱧᱟᱹᱜ ᱵᱷᱤᱰᱤᱭᱳ ᱠᱳᱣᱟᱞᱤᱴᱤ ᱨᱮ ᱥᱚᱢᱚᱥᱥᱟ ᱦᱩᱭᱩᱜᱼᱟ, ᱛᱚ ᱩᱱᱟᱹᱜ ᱫᱟᱢᱤ ᱢᱳᱵᱟᱭᱤᱞ ᱫᱚ ᱵᱟᱝ ᱠᱟᱱᱟ, ᱛᱚ ᱚᱱᱟᱜᱤᱧ ᱞᱟᱹᱭᱟ, ᱢᱳᱵᱟᱭᱤᱞ ᱫᱟᱹᱢᱤ ᱫᱚ ᱵᱟᱝ ᱠᱟᱱᱟ, ᱠᱟᱹᱴᱤᱡ ᱢᱳᱵᱟᱭᱤᱞ ᱛᱟᱦᱮᱸ ᱞᱮᱱ ᱠᱷᱟᱡ ᱜᱮ ᱦᱩᱭᱩᱜᱼᱟ᱾ ᱟᱨ ᱟᱥᱛᱮ ᱟᱥᱛᱮ ᱫᱚ ᱴᱷᱤᱠ ᱠᱳᱣᱟᱞᱤᱴᱤ ᱨᱮ ᱦᱤᱡᱩᱜᱼᱟ, ᱠᱳᱣᱟᱞᱤᱴᱤ ᱜᱮ ᱥᱚᱢᱚᱥᱥᱟ ᱛᱤᱸᱜᱩᱱ ᱠᱟᱱᱟ᱾ ᱟᱨ ᱩᱱᱟᱹᱜ ᱡᱳᱜᱽᱜᱚᱛᱟ ᱵᱟᱹᱱᱩᱜᱼᱟ, ᱵᱟᱝ ᱠᱟᱹᱢᱤ ᱦᱩᱭ ᱠᱟᱱᱟ, ᱱᱟᱣᱟ ᱱᱟᱣᱟ ᱜᱮ ᱠᱨᱤᱭᱮᱴᱤᱵᱷ ᱵᱮᱱᱟᱣ ᱦᱩᱭᱩᱜ ᱠᱟᱱᱟ ᱦᱟᱸᱜ, ᱪᱮᱥᱴᱟ ᱨᱮ ᱪᱟᱞᱟᱜ ᱠᱟᱱᱟ, ᱟᱜᱽᱨᱚᱦᱚ ᱢᱮᱱᱟᱜᱼᱟ, ᱛᱚᱵᱩᱧ ᱠᱟᱹᱢᱤ ᱤᱫᱤᱭᱮᱫᱟ ᱦᱟᱸᱜ᱾ ᱛᱚ ᱚᱱᱟᱜᱤᱧ ᱞᱟᱹᱭᱟ, ᱮᱱᱮᱡ ᱨᱮᱱᱟᱜ ᱠᱤᱪᱷᱩᱧ ᱞᱟᱹᱭ ᱠᱮᱫ ᱛᱟᱵᱚᱱᱟ, ᱱᱟᱯᱟᱭ ᱵᱚᱱ ᱵᱩᱡᱷᱟᱹᱣ ᱠᱷᱟᱡ ᱦᱟᱸᱜ ᱥᱮ ᱨᱟᱹᱥᱠᱟᱹ ᱵᱚᱱ ᱵᱩᱡᱷᱟᱹᱣ ᱠᱷᱟᱡ ᱦᱟᱸᱜ, ᱞᱟᱭᱤᱠ ᱥᱮᱭᱟᱨ ᱜᱚᱫ ᱠᱟᱜᱼᱟ, ᱠᱚᱢᱮᱱᱴ ᱛᱟᱵᱚᱱ ᱯᱮ᱾ ᱟᱫᱚ ᱤᱱᱟᱹᱜᱮ ᱠᱟᱛᱷᱟ ᱦᱩᱭᱩᱜ ᱠᱟᱱᱟ᱾ ᱟᱫᱚ ᱟᱹᱰᱤ ᱞᱟᱹᱴᱩ ᱦᱚᱸ ᱡᱤᱞᱤᱧ ᱵᱷᱤᱰᱤᱭᱳ ᱦᱩᱭᱩᱜ ᱛᱮ ᱪᱟᱞᱟᱣ ᱮᱱᱟ ᱦᱟᱸᱜ, ᱛᱚ ᱟᱹᱰᱤ ᱜᱷᱟᱹᱲᱤᱡ ᱫᱚ ᱵᱟᱹᱧ ᱜᱟᱯᱟᱞ ᱢᱟᱨᱟᱜᱼᱟ᱾ ᱛᱚ ᱱᱟᱯᱟᱭ ᱜᱮ ᱛᱟᱦᱮᱱ ᱛᱟᱵᱚᱱ ᱯᱮ, ᱢᱚᱡᱽ ᱜᱮ ᱛᱟᱦᱮᱱ ᱛᱟᱵᱚᱱ ᱯᱮ᱾ ᱟᱨ ᱢᱟ ᱛᱚᱵᱮ ᱦᱟᱸᱜ ᱱᱤᱛᱚᱜ ᱵᱷᱤᱰᱤᱭᱳ ᱫᱚ ᱱᱚᱸᱰᱮ ᱜᱮ ᱦᱟᱸᱜ ᱤᱧ ᱢᱩᱪᱟᱹᱫ ᱠᱟᱱ ᱛᱟᱵᱚᱱᱟ᱾ ᱡᱟᱦᱟᱸᱭ ᱠᱚᱯᱮ ᱡᱚᱯᱲᱟᱣ ᱞᱮᱫ, ᱟᱹᱰᱤ ᱟᱹᱰᱤ ᱥᱟᱨᱦᱟᱣ ᱤᱧᱟᱹᱜ ᱪᱮᱱᱮᱞ ᱯᱟᱦᱴᱟ ᱠᱷᱚᱱ ᱥᱮ ᱤᱧ ᱯᱟᱦᱴᱟ ᱠᱷᱚᱱ, ᱴᱷᱤᱠ ᱜᱮᱭᱟ᱾ ᱛᱚ ᱢᱟ ᱚᱱᱠᱟ ᱜᱮ ᱡᱚᱦᱟᱨ ᱜᱮ, ᱪᱟᱵᱟᱭᱮᱫ ᱠᱟᱱ ᱛᱟᱵᱚᱱᱟᱹᱧ, ᱴᱷᱤᱠ ᱜᱮᱭᱟ᱾ ᱛᱚ ᱧᱩᱛ ᱧᱚᱜ ᱧᱮᱞᱚᱜ ᱠᱟᱱᱟ, ᱥᱤᱛᱩᱝ ᱠᱟᱫᱟᱭ᱾ ᱢᱟ ᱛᱚᱵᱮ᱾ ᱪᱟᱵᱟᱜ ᱠᱟᱱᱟ᱾ ᱟᱹᱰᱤ ᱜᱷᱟᱹᱲᱤᱡ ᱵᱷᱤᱰᱤᱭᱳ ᱦᱩᱭᱱᱟ, ᱴᱷᱤᱠ ᱜᱮᱭᱟ᱾ ᱢᱟ ᱛᱚᱵᱮ ᱱᱚᱸᱰᱮ ᱜᱤᱧ ᱢᱩᱪᱟᱹᱫ ᱠᱟᱱ ᱛᱟᱵᱚᱱᱟ᱾ ᱵᱟᱹᱧ ᱧᱮᱞ ᱴᱷᱤᱠ ᱫᱟ, ᱧᱩᱛ ᱜᱮ ᱧᱮᱞᱚᱜ ᱠᱟᱱᱟ᱾ ᱛᱷᱚᱲᱟ ᱢᱮᱱᱟᱜ ᱠᱚᱜᱮᱭᱟ, ᱵᱟᱹᱧ ᱧᱮᱞ ᱴᱷᱤᱠ ᱫᱟᱲᱮᱭᱟᱜ ᱠᱟᱱᱛᱮ ᱨᱤᱯᱞᱟᱭ ᱦᱚᱸ ᱵᱟᱹᱧ ᱧᱟᱢ ᱫᱟᱲᱮᱭᱟᱜ ᱠᱟᱱᱟ᱾ ᱮᱸᱰᱮᱠᱷᱟᱱ ᱦᱟᱸᱜ ᱨᱤᱯᱞᱟᱭ ᱤᱧ ᱮᱢ ᱠᱮᱛᱟ ᱵᱚᱱᱟ᱾ ᱚᱠᱚᱭ ᱠᱚᱵᱚᱱ ᱥᱮᱞᱮᱫ ᱞᱮᱱᱟ ᱦᱟᱸᱜ ᱤᱭᱩᱴᱩᱵᱽ ᱨᱮ, ᱱᱚᱣᱟ ᱪᱮᱱᱮᱞ ᱨᱮ᱾ ᱛᱚ ᱧᱩᱛ ᱜᱮ ᱧᱮᱞᱚᱜ ᱠᱟᱱᱟ᱾ ᱪᱚᱞᱚ ᱠᱟᱹᱴᱤᱡ ᱪᱟᱞᱟᱝ ᱟᱨᱤᱧ ᱩᱫᱩᱜ ᱵᱚᱱ ᱞᱮᱜᱮ᱾ ᱪᱚ ᱦᱟᱸᱜ ᱞᱟᱦᱟ ᱥᱮᱫ ᱚᱲᱟᱜ ᱥᱮᱫ ᱵᱚᱱ ᱪᱟᱞᱟᱜᱼᱟ᱾ ᱛᱚ ᱧᱮᱞ ᱛᱟᱵᱚᱱ ᱯᱮ᱾ ᱢᱟ ᱛᱚᱵᱮ ᱦᱟᱸᱜ ᱵᱚᱱ ᱩᱫᱩᱜ ᱤᱫᱤᱵᱚᱱ ᱠᱟᱱᱟ᱾ ᱱᱤᱛᱚᱜ ᱤᱧ ᱩᱰᱩᱠᱚᱜᱼᱟ, ᱯᱟᱦᱟᱲ ᱠᱷᱚᱱ ᱤᱧ ᱯᱷᱮᱰᱚᱜ ᱠᱟᱱᱟ᱾ ᱛᱚ ᱧᱩᱛ ᱜᱮᱧ ᱧᱮᱞ ᱮᱫᱟ, ᱵᱟᱝ ᱵᱩᱡᱷᱟᱹᱜ ᱠᱟᱱᱟ᱾ ᱛᱚ ᱵᱟᱹᱧ ᱵᱩᱡᱷᱟᱹᱣ ᱴᱷᱤᱠ ᱫᱟᱲᱮᱭᱟᱜ ᱠᱟᱱᱟ ᱦᱟᱸᱜ, ᱧᱩᱛ ᱜᱮ ᱧᱮᱞᱚᱜ ᱠᱟᱱᱟ᱾ ᱛᱚ ᱡᱩᱫᱤ ᱦᱟᱸᱜ ᱵᱚᱱ ᱵᱟᱵᱚᱱ ᱵᱩᱡᱷᱟᱹᱣᱟ, ᱵᱚᱱ ᱧᱮᱞᱟ᱾ ᱤᱧ ᱩᱫᱩᱜ ᱟᱹᱜᱩ ᱠᱟᱱᱟ᱾ ᱚᱱᱛᱮᱧ ᱛᱟᱲᱟᱢ ᱤᱫᱤᱭᱮᱫᱟ ᱛᱚ, ᱚᱱᱛᱮ ᱠᱷᱚᱱ ᱥᱤᱛᱩᱝ ᱦᱩᱭᱩᱜ ᱠᱟᱱᱟ, ᱚᱱᱛᱮ ᱠᱷᱚᱱ ᱦᱮᱸᱫᱮ ᱧᱮᱞ, ᱚᱱᱟ ᱤᱭᱟᱹᱛᱮ ᱟᱨᱠᱤ᱾ ᱟᱹᱰᱤ ᱜᱷᱟᱹᱲᱤᱡ ᱫᱚ ᱵᱟᱹᱧ ᱞᱟᱭᱤᱵᱷ ᱫᱟ᱾ ᱱᱚᱣᱟ ᱞᱟᱭᱤᱵᱷ ᱦᱚᱸ ᱠᱚᱫᱤᱱ ᱯᱚᱨ ᱜᱤᱧ ᱧᱟᱢ ᱠᱟᱱᱟ, ᱢᱚᱴᱟᱢᱩᱴᱤ ᱱᱟᱣᱟ ᱜᱮᱭᱟ ᱪᱮᱱᱮᱞ ᱫᱚ, ᱟᱹᱰᱤ ᱟᱭᱢᱟ ᱫᱤᱱ ᱫᱚ ᱵᱟᱝ ᱦᱩᱭ ᱠᱟᱱᱟ᱾ ᱛᱚ ᱛᱤᱱᱟᱹᱜ ᱜᱟᱱ ᱦᱩᱭᱩᱜᱼᱟ? 6 ᱢᱟᱥ ᱜᱟᱱ ᱦᱩᱭᱩᱜ ᱛᱮ ᱪᱟᱞᱟᱜ ᱠᱟᱱᱟ, ᱡᱟᱠ, 6-7 ᱢᱟᱥ ᱦᱩᱭᱩᱜᱼᱟ ᱥᱮ᱾ ᱛᱚ ᱱᱟᱣᱟ ᱜᱮ ᱦᱟᱸᱜ 550, 700 ᱠᱚ ᱯᱩᱨᱟᱹᱣ ᱠᱟᱱ ᱛᱤᱧᱟᱹ, ᱚᱱᱟ ᱤᱭᱟᱹᱛᱮ ᱞᱟᱭᱤᱵᱷ ᱦᱚᱸᱧ ᱧᱟᱢ ᱠᱮᱫᱟ, ᱵᱟᱠᱷᱟᱱ ᱞᱟᱭᱤᱵᱷ ᱫᱚ ᱵᱟᱝ ᱦᱩᱭᱩᱜ ᱠᱟᱱ ᱛᱟᱦᱮᱸᱜᱼᱟ᱾ ᱛᱚ ᱟᱨ ᱛᱷᱚᱲᱟ ᱵᱟᱹᱠᱤ ᱢᱮᱱᱟᱜᱼᱟ ᱦᱟᱸᱜ, ᱟᱫᱚ ᱟᱯᱮ ᱠᱚ ᱫᱩᱞᱟᱹᱲ ᱛᱮ ᱦᱟᱸᱜ ᱡᱩᱫᱤ ᱛᱟᱲᱟᱛᱟᱲᱤ ᱦᱩᱭ ᱜᱚᱫ ᱞᱮᱱᱠᱷᱟᱱ ᱱᱟᱯᱟᱭ ᱜᱮ ᱦᱟᱸᱜ᱾ ᱛᱚ ᱢᱟᱧ ᱞᱟᱹᱭ ᱵᱚᱱ ᱜᱮ ᱦᱟᱸᱜ, ᱟᱨ ᱢᱤᱫ ᱵᱟᱨ ᱟᱵᱚ ᱠᱚᱨᱮᱱ ᱡᱟᱦᱟᱸᱭ ᱠᱚ ᱵᱮᱠᱟᱨ ᱯᱚᱲᱮ ᱢᱮᱱᱟᱜ ᱩᱱᱠᱩ ᱦᱚᱸ ᱤᱧ ᱞᱟᱹᱭ ᱠᱚᱣᱟ ᱡᱮ ᱦᱟᱸᱰᱮ ᱱᱟᱸᱰᱮ ᱴᱟᱭᱤᱢ ᱯᱟᱥ ᱠᱟᱛᱮ ᱵᱟᱝ ᱠᱟᱛᱮ ᱵᱷᱤᱰᱤᱭᱳᱥ ᱠᱚ ᱵᱮᱱᱟᱣ ᱛᱟᱵᱚᱱ ᱯᱮ᱾ ᱱᱮᱛᱟᱨ ᱥᱳᱥᱟᱞ ᱢᱤᱰᱤᱭᱟ ᱨᱮᱦᱚᱸ ᱟᱭᱢᱟ ᱠᱚ ᱠᱮᱴᱮᱡᱚᱜ ᱠᱟᱱᱟ, ᱟᱭᱢᱟ ᱦᱚᱲ ᱦᱚᱸ ᱠᱟᱹᱢᱤ ᱠᱟᱹᱢᱤ ᱛᱮ, ᱠᱤᱱᱛᱩ ᱪᱮᱥᱴᱟ ᱛᱟᱦᱮᱸ ᱞᱮᱱᱠᱷᱟᱱ ᱫᱚ ᱡᱚᱛᱚ ᱜᱮ ᱦᱩᱭᱩᱜᱼᱟ᱾ ᱛᱚ ᱦᱳᱭ ᱵᱚᱱ ᱧᱮᱞ ᱫᱟᱲᱮᱭᱟᱜ ᱠᱟᱱᱟ, ᱚᱱᱟ ᱦᱩᱲᱩ ᱠᱚ ᱜᱮᱫ ᱟᱠᱟᱫᱟ᱾ ᱛᱚ ᱦᱩᱲᱩ ᱠᱚ ᱜᱮᱫ ᱠᱟᱫᱟ, ᱵᱚᱱ ᱧᱮᱞ ᱮᱫᱟ᱾ ᱛᱚ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱟᱹᱰᱤ ᱯᱷᱟᱸᱠᱟ ᱨᱮᱜᱮ, ᱟᱹᱰᱤ ᱯᱷᱟᱸᱠᱟ ᱨᱮᱜᱮ ᱞᱮ ᱚᱲᱟᱜ ᱠᱟᱫᱟᱞᱮ᱾ ᱢᱟᱱᱮ ᱤᱧᱟᱹᱜ ᱚᱲᱟᱜ ᱫᱚ ᱟᱹᱰᱤ ᱯᱷᱟᱸᱠᱟ ᱨᱮᱜᱮ ᱢᱮᱱᱟᱜᱼᱟ᱾ ᱛᱚ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱛᱟᱞᱮ ᱚᱲᱟᱜ᱾ ᱛᱚ ᱵᱚᱱ ᱧᱮᱞ ᱫᱟᱲᱮᱭᱟᱜ ᱠᱟᱱᱟ ᱯᱩᱨᱟᱹ ᱵᱚᱱ ᱧᱮᱞ ᱫᱟᱲᱮᱭᱟᱜ ᱠᱟᱱᱟ᱾ ᱯᱩᱨᱟᱹ ᱱᱚᱜᱼᱚ ᱱᱟ ᱚᱲᱟᱜ ᱠᱟᱱᱟ᱾ ᱚᱱᱛᱮ ᱫᱚ ᱵᱟᱹᱧ ᱪᱟᱞᱟᱜᱼᱟ, ᱦᱟᱱᱛᱮᱧ ᱪᱟᱞᱟᱜᱼᱟ, ᱦᱟᱱᱛᱮ ᱚᱲᱟᱜ ᱤᱧ ᱪᱟᱞᱟᱜᱼᱟ᱾ ᱧᱮᱞ ᱫᱟᱲᱮᱭᱟᱜ ᱠᱟᱱᱟ᱾ ᱱᱚᱛᱮ ᱚᱲᱟᱜ ᱨᱮ ᱜᱟᱛᱮᱜ ᱠᱟᱱᱟ, ᱫᱩᱧ ᱪᱟᱞᱟᱣ ᱞᱮᱱ ᱜᱮ᱾ ᱛᱚ ᱵᱚᱱ ᱧᱮᱞ ᱫᱟᱲᱮᱭᱟᱜ ᱠᱟᱱᱟ, ᱩᱫᱩᱜ ᱟᱵᱚᱱ ᱠᱟᱱᱟ᱾ ᱱᱚᱣᱟ ᱦᱚᱸ ᱟᱞᱮ, ᱚᱱᱟ ᱫᱚ ᱦᱚᱸ ᱟᱞᱮ ᱡᱟᱭᱜᱟ ᱠᱟᱱ ᱜᱮᱭᱟ ᱱᱚᱣᱟ ᱠᱚᱫᱚ᱾ ᱯᱩᱨᱟᱹ ᱧᱮᱞ ᱛᱟᱵᱚᱱ ᱯᱮ, ᱫᱟᱨᱮ ᱨᱚᱦᱚᱭ ᱦᱩᱭ ᱠᱟᱱᱟ᱾ ᱱᱚᱜᱼᱚᱭ ᱛᱟᱹᱢᱵᱩ, ᱠᱟᱹᱴᱤᱡ ᱯᱷᱟᱨᱟ ᱛᱟᱹᱢᱵᱩ ᱚᱲᱟᱜ ᱦᱩᱭ ᱠᱟᱱᱟ, ᱚᱱᱟ ᱫᱚ ᱪᱤᱴᱟᱹ ᱵᱮᱲᱟ ᱚᱲᱟᱜ ᱠᱟᱱᱟ, ᱚᱱᱠᱟᱱ ᱚᱲᱟᱜ ᱵᱟᱝ ᱦᱩᱭ ᱠᱟᱱᱟ ᱚᱲᱟᱜ ᱠᱚ ᱯᱚᱨᱮ᱾ ᱛᱚ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱢᱤᱴ ᱦᱩᱭᱱᱟ, ᱛᱚ ᱦᱚᱸ ᱵᱚᱱ ᱧᱮᱞ ᱫᱟᱲᱮᱭᱟᱜ ᱠᱟᱱᱟ᱾ ᱱᱚᱜᱼᱚᱭ ᱚᱱᱟ ᱫᱚ ᱵᱟᱭᱤᱠ ᱠᱟᱱᱟ᱾ ᱪᱚᱞᱚ, ᱯᱷᱤᱱᱤᱥ ᱫᱟᱹᱧ᱾ ᱵᱟᱭ ᱵᱟᱭ ᱠᱚᱢ ᱥᱮ ᱠᱚ, ᱵᱟᱭ ᱵᱟᱭ᱾ ᱞᱟᱭᱤᱵᱷ ᱪᱟᱞᱟᱜ, ᱞᱟᱭᱤᱵᱷ ᱪᱟᱞᱟᱜ, ᱞᱟᱭᱤᱵᱷ ᱪᱟᱞᱟᱜ᱾ ᱵᱟᱭ ᱵᱟᱭ᱾ ᱵᱟᱭ᱾ ᱵᱟᱭ ᱵᱟᱭ ᱠᱚ, ᱵᱟᱭ ᱵᱟᱭ ᱠᱚ᱾ ᱵᱟᱭ᱾ ᱪᱮᱫᱠᱟ ᱢᱮᱱᱟᱜ ᱯᱮᱭᱟ ᱠᱩᱞᱤ ᱠᱚ? ᱚᱸᱰᱮ, ᱚᱸᱰᱮ᱾ ᱪᱟᱭ, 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 ᱠᱩᱢᱟᱨ ᱵᱟᱲᱤ ᱡᱟᱭ, ᱠᱩᱢᱟᱨ ᱵᱟᱲᱤ ᱦᱟᱹᱨᱤ ᱢᱚᱡᱟ, ᱛᱤᱱ ᱪᱚᱲᱮ ᱱᱟᱭ, ᱛᱤᱱ ᱪᱚᱲᱮ ᱱᱟᱭ᱾ ᱢᱟ ᱛᱚᱵᱮ ᱱᱚᱰᱮ ᱜᱮ ᱡᱚᱦᱟᱨ᱾ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱮᱫᱟ᱾ ᱪᱮᱫ ᱵᱟᱝ ᱪᱤᱠᱟᱹᱜᱼᱟ ᱱᱤ? ᱞᱟᱭᱤᱠ ᱥᱟᱵᱥᱠᱨᱟᱭᱤᱵ ᱛᱟᱵᱚᱱ ᱯᱮ ᱟᱨ ᱞᱟᱭᱤᱠ ᱠᱚ ᱡᱚᱛᱚ ᱦᱚᱲ ᱥᱟᱵᱥᱠᱨᱟᱭᱤᱵ ᱛᱟᱵᱚᱱ ᱯᱮ᱾ ᱟᱵᱟᱨ ᱚᱱᱟ ᱤᱭᱟᱹ᱾ ᱱᱚᱣᱟ ᱠᱚ ᱡᱚᱯᱲᱟᱣ ᱞᱟᱹᱜᱤᱫ ᱫᱚ ᱚᱠᱟᱭᱟ? ᱜᱮᱫ ᱦᱚᱸ ᱵᱟᱝ ᱜᱮᱫᱚᱜ ᱠᱟᱱᱟ ᱪᱮᱫ ᱦᱚᱸ ᱵᱟᱝ᱾